ᱟᱨ ᱛᱮᱦᱮᱧ ᱫᱚ ᱛᱟᱵᱚᱱ ᱵᱚᱠᱚᱧ ᱠᱚᱲᱟ ᱛᱟᱠᱚ ᱥᱟᱞᱟᱜ ᱮᱱᱮᱡ ᱦᱩᱭ ᱞᱮᱱᱟ᱾ ᱵᱚᱠᱚᱧ ᱠᱚᱲᱟ ᱱᱚᱜᱼᱚᱭ᱾ ᱟᱨ ᱪᱮᱫ ᱞᱮᱠᱟ? ᱡᱟᱹᱥᱛᱤ ᱦᱚᱸ ᱵᱟᱯᱮ ᱜᱳᱞ ᱦᱚᱪᱚᱣᱟᱜ ᱛᱤᱧᱟ, ᱟᱯᱮ ᱦᱚᱸ ᱵᱟᱯᱮ ᱜᱳᱞ ᱠᱟᱱᱟ᱾ ᱟᱨ ᱱᱚᱜᱼᱚᱭ ᱱᱟᱦᱟᱜ ᱡᱟᱦᱟᱸ ᱯᱮ ᱧᱮᱞᱮᱫᱼᱟ ᱛᱟᱵᱚᱱ, ᱱᱚᱣᱟ ᱫᱚ ᱱᱟᱦᱟᱜ ᱚᱢᱨᱤᱛ ᱫᱟ ᱚᱲᱟᱜ ᱠᱟᱱᱟ ᱱᱟᱦᱟᱜ, ᱵᱟᱝᱞᱳᱨ FC goalkeeper. ᱥᱟᱱᱟᱢ ᱠᱚ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ 11 ᱛᱟᱹᱨᱤᱠᱷ ᱠᱟᱱᱟ, ᱟᱨ ᱱᱤᱛᱚᱜ ᱴᱟᱭᱤᱢ ᱦᱚᱸ ᱦᱩᱭᱩᱜ ᱠᱟᱱᱟ 2:50᱾ ᱟᱨ ᱱᱤᱛᱚᱜ ᱩᱛᱟᱹᱨ ᱵᱷᱤᱰᱤᱭᱳ ᱛᱟᱵᱚᱱᱤᱧ ᱵᱮᱱᱟᱣᱮᱫᱼᱟ, ᱟᱨ ᱱᱤᱛᱚᱜ ᱫᱚ ᱱᱟᱦᱟᱜ ᱴᱮᱞᱠᱳ ᱥᱴᱮᱰᱤᱭᱟᱢ ᱨᱮ ᱱᱟᱦᱟᱜ ᱢᱤᱱᱟᱹᱧᱟ, ᱢᱟᱱᱮ ᱟᱞᱮᱭᱟᱜ ᱦᱳᱢ ᱜᱨᱟᱣᱩᱱᱰ ᱨᱮ ᱱᱟᱦᱟᱜ ᱢᱤᱱᱟᱹᱧᱟ᱾ ᱟᱨ ᱛᱮᱦᱮᱧᱟᱜ ᱢᱮᱪ ᱫᱚ ᱛᱟᱵᱚᱱ ᱦᱟᱸᱜ ᱢᱮᱱᱟᱜᱼᱟ ᱡᱷᱟᱲᱠᱷᱚᱸᱰ ᱥᱯᱳᱨᱴᱤᱝ ᱠᱞᱟᱵᱽ ᱥᱟᱞᱟᱜ ᱦᱟᱸᱜ ᱢᱮᱱᱟᱜᱼᱟ᱾ ᱟᱨ ᱟᱞᱮᱭᱟᱜ JSA league premier division ᱨᱮᱱᱟᱜ ᱫᱚ ᱱᱟᱦᱟᱜ ᱱᱚᱣᱟ ᱫᱚ ᱥᱮᱠᱮᱱᱰ ᱢᱮᱪ ᱠᱟᱱᱟ᱾ ᱟᱨ ᱥᱮᱠᱮᱱᱰ ᱢᱮᱪ ᱫᱚ ᱱᱟᱦᱟᱜ ᱟᱞᱮᱭᱟᱜ ᱦᱳᱢ ᱜᱨᱟᱣᱩᱱᱰ ᱨᱮ ᱛᱟᱵᱚᱱ ᱢᱮᱱᱟᱜᱼᱟ᱾ ᱛᱚ ᱛᱮᱦᱮᱧᱟᱜ ᱢᱮᱪ ᱪᱮᱫ ᱪᱮᱠᱟᱜ ᱠᱟᱱᱟ ᱚᱱᱟ ᱢᱟ ᱥᱚᱢᱚᱭ ᱜᱮ, ᱴᱟᱭᱤᱢ ᱜᱮ ᱞᱟᱹᱭᱟ᱾ ᱟᱨ ᱚᱱᱠᱟ ᱛᱟᱵᱚᱱ ᱥᱤᱛᱩᱝ ᱠᱟᱱᱟ, ᱚᱱᱟ ᱯᱮ ᱧᱮᱞ ᱫᱟᱲᱮᱭᱟᱜ ᱠᱟᱱ ᱜᱮᱭᱟ, ᱥᱤᱛᱩᱝ ᱢᱟ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱵᱤᱱᱟᱹ ᱮᱱᱮᱡ ᱛᱮ ᱢᱟᱱᱮ ᱦᱚᱲᱢᱚ ᱠᱚ ᱚᱱᱠᱟ ᱵᱩᱡᱷᱟᱹᱜ ᱠᱟᱱᱟ ᱟᱹᱰᱤ ᱩᱦᱩᱵ ᱜᱮ ᱛᱟᱵᱚᱱ᱾ ᱟᱨ ᱱᱮᱛᱟᱨ ᱫᱤᱱᱟᱜ ᱥᱤᱛᱩᱝ ᱢᱟᱱᱮ ᱥᱤᱛᱩᱝ ᱫᱤᱱ ᱚᱯᱮᱠᱠᱷᱟ ᱛᱩᱦᱩ ᱥᱤᱛᱩᱝ ᱵᱩᱡᱷᱟᱹᱜ ᱠᱟᱱᱟ ᱛᱟᱵᱚᱱ ᱟᱹᱰᱤ ᱠᱚᱥᱴᱚ ᱜᱮ᱾ ᱟᱨ ᱥᱤᱛᱩᱝ ᱥᱤᱛᱩᱝ ᱜᱮ ᱱᱟᱦᱟᱜ ᱦᱮᱡ ᱦᱩᱭᱱᱟ, ᱮᱱᱟᱝ ᱢᱟ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜ ᱠᱟᱱᱟ, ᱱᱤᱛᱚᱜ ᱩᱛᱟᱹᱨ ᱤᱧ ᱵᱮᱱᱟᱣᱮᱫᱼᱟ᱾ ᱟᱨ ᱠᱚᱲᱟ ᱠᱚᱦᱚᱸ ᱡᱚᱛᱚ ᱠᱚ ᱦᱮᱡ ᱮᱱᱟ, ᱱᱤᱛᱚᱜ ᱠᱷᱟᱹᱞᱤ ᱥᱟᱯᱲᱟᱣ ᱵᱟᱲᱟ ᱪᱮᱛᱟᱱ ᱨᱮ ᱱᱟᱦᱟᱜ ᱢᱮᱱᱟᱜ ᱠᱚᱣᱟ᱾ ᱟᱨ ᱡᱷᱟᱲᱠᱷᱚᱸᱰ ᱥᱯᱳᱨᱴᱤᱝ ᱠᱞᱟᱵᱽ ᱠᱚᱲᱟ ᱠᱚᱫᱚ ᱱᱟᱦᱟᱜ ᱱᱚᱣᱟ ᱟᱞᱮ ᱢᱟ ᱱᱟᱦᱟᱜ ᱫᱩᱭ ᱛᱟᱞᱟ ᱢᱟᱱᱮ ᱱᱟᱦᱟᱜ ᱪᱷᱟᱫᱽ ᱪᱮᱛᱟᱱ ᱨᱮ ᱱᱤᱛᱚᱜ ᱫᱚ ᱱᱟᱦᱟᱜ ᱟᱞᱮ ᱫᱚ ᱤᱭᱟᱹᱭᱮᱫᱼᱟ ᱞᱮ ᱱᱟᱦᱟᱜ, ᱰᱨᱮᱥᱤᱝ ᱵᱟᱲᱟᱜ ᱠᱟᱱᱟᱞᱮ᱾ ᱟᱨ ᱡᱷᱟᱲᱠᱷᱚᱸᱰ ᱥᱯᱳᱨᱴᱤᱝ ᱠᱞᱟᱵᱽ ᱠᱚᱲᱟ ᱠᱚᱫᱚ ᱱᱟᱦᱟᱜ ᱞᱟᱛᱟᱨ ᱠᱚ ᱰᱨᱮᱥᱤᱝ ᱠᱟᱱᱟ᱾ ᱱᱟᱦᱟᱜ ᱟᱨ ᱛᱮᱦᱮᱧᱟᱜ ᱰᱨᱮᱥᱤᱝ ᱨᱩᱢ ᱫᱚ ᱱᱚᱜᱼᱚᱭ ᱱᱚᱝᱠᱟ᱾ ᱟᱨ ᱨᱟᱢᱩ ᱫᱟ, ᱟᱹᱰᱤ ᱦᱤᱨᱳ ᱜᱮ ᱢᱩᱰᱨᱟᱹᱭᱮᱱ ᱫᱚ ᱛᱮᱦᱮᱧ ᱢᱟ᱾ ᱵᱷᱤᱢ ᱫᱟ ᱯᱩᱨᱟᱹ ᱯᱷᱤᱴ ᱜᱮᱭᱟᱢ ᱪᱮ? ᱟᱨ ᱠᱚᱲᱟ ᱠᱚ ᱱᱚᱜᱼᱚᱭ ᱱᱩᱠᱩ᱾ ᱠᱟᱴᱟᱯᱯᱟ, ᱟᱨ ᱠᱮᱥᱟ? ᱟᱡ ᱠᱤᱛᱱᱟ ᱜᱳᱞ ᱢᱟᱨᱮᱜᱟ? ᱫᱚ ᱴᱷᱩ? ᱟᱪᱪᱷᱟ, ᱴᱷᱤᱠ ᱦᱮ᱾ ᱥᱩᱱᱤᱞ ᱵᱚᱠᱚᱧ ᱪᱮᱫ ᱞᱮᱠᱟ, ᱱᱟᱯᱟᱭ ᱜᱮᱭᱟ ᱛᱚ? ᱟᱛᱮ ᱰᱮᱢᱮᱡᱽ ᱧᱚᱜ ᱠᱟᱱᱟᱢ? ᱚᱠᱟᱨᱮ? ᱚ ᱦᱚ, ᱚᱱᱟ ᱫᱚ ᱦᱩᱰᱤᱧ ᱦᱩᱰᱤᱧ ᱯᱩᱴᱩᱨ ᱠᱟᱱᱟ, ᱟᱵᱚ ᱠᱚᱲᱟ ᱦᱚᱲ ᱫᱚ ᱵᱟᱠᱚ ᱠᱷᱟᱹᱛᱤᱨᱟ ᱚᱱᱟ ᱠᱚᱫᱚ᱾ ᱨᱟᱡᱩ ᱫᱟ, ᱛᱮᱦᱮᱧ ᱚᱠᱟ ᱵᱩᱴ ᱛᱮᱢ ᱮᱱᱮᱡᱼᱟ? ᱱᱚᱣᱟ? ᱟᱨ ᱱᱟᱭᱠᱤ ᱫᱚ? ᱚ, ᱚᱱᱟ ᱱᱟᱭᱠᱤ ᱜᱮ ᱦᱚᱨᱚᱜᱽ ᱢᱮ᱾ ᱪᱮᱫ ᱠᱷᱟᱹᱛᱤᱨ? ᱟᱪᱪᱷᱟ᱾ ᱟᱨ ᱛᱟᱵᱚᱱ ᱱᱤᱛᱚᱜ ᱫᱚ ᱜᱚᱰᱟ ᱦᱚᱸ ᱵᱚᱞᱚ ᱦᱩᱭᱱᱟ, ᱟᱨ ᱱᱤᱛᱚᱜ ᱫᱚ ᱣᱟᱨᱢ ᱟᱯ ᱵᱟᱲᱟ ᱠᱟᱛᱮᱫ ᱱᱟᱦᱟᱜ ᱮᱱᱮᱡ ᱮᱛᱚᱦᱚᱵ ᱩᱛᱟᱹᱨᱟ ᱱᱟᱦᱟᱜ ᱞᱮ᱾ ᱟᱨ ᱦᱟᱱᱠᱩ ᱱᱟᱦᱟᱜ ᱡᱷᱟᱲᱠᱷᱚᱸᱰ ᱥᱯᱳᱨᱴᱤᱝ ᱠᱞᱟᱵᱽ ᱠᱚᱲᱟ ᱫᱚ ᱦᱟᱱᱠᱩ ᱣᱟᱨᱢ ᱟᱯ ᱵᱟᱲᱟᱭᱟᱠᱚ ᱦᱟᱱᱛᱮ ᱨᱮ᱾ ᱟᱨ ᱥᱤᱵᱟ ᱫᱟ ᱜᱮ ᱪᱮᱫ ᱠᱤᱪᱷᱩ ᱢᱮᱱ ᱧᱚᱜᱟ ᱛᱮᱦᱮᱧ? ᱴᱷᱤᱠ ᱜᱮᱭᱟ, ᱛᱮᱦᱮᱧ ᱦᱚᱸ ᱫᱟᱲᱮ ᱦᱩᱭᱩᱜᱼᱟ᱾ ᱟᱪᱪᱷᱟ, ᱴᱷᱤᱠ ᱜᱮᱭᱟ ᱛᱚᱵᱮ, ᱴᱟᱭᱤᱢ ᱦᱚᱸ ᱵᱟᱹᱪᱩᱜᱼᱟ ᱛᱟᱵᱚᱱ ᱱᱤᱛᱚᱜ, ᱟᱨ ᱟᱞᱮ ᱦᱚᱸ ᱣᱟᱨᱢ ᱟᱯ ᱵᱟᱲᱟ ᱠᱟᱛᱮᱫ ᱱᱟᱦᱟᱜ ᱢᱮᱪ ᱨᱮᱡᱟᱞᱴ ᱤᱧ ᱞᱟᱹᱭ ᱟᱯᱮᱭᱟ ᱪᱮᱫ ᱪᱮᱠᱟᱜ ᱠᱟᱱᱟ ᱛᱟᱵᱚᱱ᱾ A few moments later. ᱟᱨ ᱛᱮᱦᱮᱧᱟᱜ ᱢᱮᱪ ᱫᱚ ᱱᱟᱦᱟᱜ ᱪᱟᱵᱟ ᱜᱚᱫ ᱮᱱᱟ ᱛᱟᱵᱚᱱ, ᱟᱨ ᱛᱮᱦᱮᱧᱟᱜ ᱢᱮᱪ ᱦᱚᱸ ᱫᱟᱲᱮᱭᱮᱱᱟᱞᱮ᱾ ᱟᱨ ᱛᱮᱦᱮᱧ ᱢᱟ ᱱᱟᱦᱟᱜ ᱡᱷᱟᱲᱠᱷᱚᱸᱰ ᱥᱯᱳᱨᱴᱤᱝ ᱠᱞᱟᱵᱽ ᱥᱟᱞᱟᱜ ᱛᱟᱦᱮᱸ ᱞᱮᱱᱟ ᱛᱟᱵᱚᱱ, ᱟᱨ ᱟᱹᱰᱤ ᱠᱚᱥᱴᱚ ᱢᱚᱥᱴᱚ ᱛᱮ ᱫᱟᱲᱮ ᱦᱩᱭᱱᱟ ᱟᱨ ᱟᱹᱰᱤ ᱠᱩᱨᱩᱢᱩᱴᱩ ᱜᱮᱞᱮ ᱪᱷᱩᱴᱟᱹᱣ ᱞᱮᱱᱟ᱾ ᱟᱫᱚ ᱛᱮᱦᱮᱧᱟᱜ ᱢᱮᱪ ᱨᱮᱫᱚ ᱢᱤᱫᱴᱟᱜ ᱜᱳᱞ ᱜᱮ ᱦᱩᱭ ᱫᱟᱲᱮᱭᱟᱜᱼᱟ, ᱡᱟᱹᱥᱛᱤ ᱜᱳᱞ ᱫᱚ ᱱᱟᱦᱟᱜ ᱵᱟᱝ ᱦᱩᱭ ᱫᱟᱲᱮᱭᱟᱜᱼᱟ᱾ ᱟᱨ ᱛᱮᱦᱮᱧᱟᱜ ᱢᱮᱪ ᱨᱮᱫᱚ ᱱᱟᱦᱟᱜ ᱯᱮᱱᱟᱞᱴᱤ ᱧᱟᱢ ᱞᱮᱱᱟ ᱟᱨ ᱤᱧ ᱜᱮ ᱱᱟᱦᱟᱜ ᱥᱩᱴᱤᱝ ᱠᱮᱜᱼᱟᱹᱧ, ᱤᱧ ᱜᱤᱧ ᱜᱳᱞ ᱠᱮᱜᱼᱟ ᱛᱮᱦᱮᱧᱟᱜ ᱢᱮᱪ ᱨᱮ᱾ ᱟᱨ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱛᱮᱦᱮᱧᱟᱜ ᱢᱮᱪ ᱨᱮᱦᱚᱸ ᱤᱧ ᱜᱳᱞ ᱠᱮᱜᱼᱟᱹᱧ ᱠᱮᱯᱴᱮᱱᱥᱤᱯ ᱦᱟᱛᱟᱣ ᱠᱟᱛᱮᱫ᱾ ᱛᱚ ᱴᱷᱤᱠ ᱜᱮᱭᱟ, ᱛᱮᱦᱮᱧᱟᱜ ᱢᱮᱪ ᱢᱟ ᱚᱱᱮ ᱚᱱᱠᱟ ᱢᱤᱫᱴᱟᱜ ᱜᱳᱞ ᱛᱮᱜᱮ ᱞᱮ ᱫᱟᱲᱮᱭᱮᱱᱟ, ᱡᱟᱹᱥᱛᱤ ᱢᱟ ᱵᱟᱞᱮ ᱜᱳᱞ ᱫᱟᱲᱮᱭᱟᱫᱼᱟ᱾ ᱟᱫᱚ ᱱᱮᱠᱥᱴ ᱢᱮᱪ ᱵᱟᱠᱷᱨᱟ ᱟᱨᱦᱚᱸ ᱠᱩᱨᱩᱢᱩᱴᱩ ᱞᱮ ᱪᱷᱩᱴᱟᱹᱜᱼᱟ᱾ ᱟᱨ ᱱᱚᱝᱠᱟ ᱮᱱᱮᱡ ᱛᱮᱫᱚ ᱵᱟᱭ ᱜᱟᱱᱚᱜᱼᱟ, ᱪᱮᱫᱟᱜ ᱥᱮ ᱟᱨᱦᱚᱸ ᱱᱚᱣᱟ ᱠᱷᱚᱱᱟᱜ ᱡᱟᱹᱥᱛᱤ ᱠᱩᱨᱩᱢᱩᱴᱩ ᱪᱷᱩᱴᱟᱹᱣ ᱦᱩᱭᱩᱜᱼᱟ᱾ ᱵᱟᱵᱩ ᱠᱚᱧ᱾ ᱦᱚᱸ, ᱦᱚᱸ, ᱮᱠᱫᱚᱢ᱾ ᱢᱟᱥᱮ ᱵᱚᱠᱚᱧ ᱢᱮᱱ ᱧᱚᱜ ᱢᱮ᱾ ᱠᱤ ᱵᱚᱞᱛᱮ? ᱛᱮᱦᱮᱧᱟᱜ ᱢᱮᱪ ᱨᱮ ᱪᱮᱫ ᱞᱮᱠᱟᱢ ᱵᱩᱡᱷᱟᱹᱣ ᱠᱮᱜᱼᱟ? ᱛᱮᱦᱮᱧᱟᱜ ᱢᱮᱪ ᱫᱚ ᱟᱹᱰᱤ, ᱪᱮᱫ ᱤᱧ ᱢᱮᱱᱟ, ᱴᱟᱯᱷ ᱜᱮ ᱦᱩᱭᱱᱟ, ᱪᱮᱫᱟᱜ ᱥᱮ ᱟᱠᱚ ᱦᱚᱸ, ᱢᱚᱛᱞᱚᱵ, ᱟᱠᱚ ᱦᱚᱸᱠᱚ ᱴᱷᱤᱠᱟᱹ ᱟᱠᱟᱫ ᱵᱚᱱᱟ ᱟᱨ ᱟᱵᱚ ᱨᱮᱱ ᱦᱚᱸ ᱡᱚᱴᱟᱣ, ᱢᱚᱛᱞᱚᱵ, ᱡᱚᱴᱟᱣ ᱠᱟᱱ ᱜᱮᱭᱟ ᱵᱚᱱ᱾ ᱦᱳᱭ, ᱮᱱᱠᱷᱟᱱ ᱡᱚᱛᱚ ᱦᱚᱲ ᱟᱯᱱᱟ, ᱢᱚᱛᱞᱚᱵ, ᱠᱚᱢᱡᱳᱨᱤ ᱦᱚᱸᱠᱚ ᱵᱟᱰᱟᱭᱟ ᱟᱨ ᱤᱭᱟᱹ ᱦᱚᱸ ᱡᱚᱛᱚᱣᱟᱜ ᱠᱚ ᱵᱟᱰᱟᱭᱟ᱾ ᱮᱱᱠᱷᱟᱱ ᱟᱵᱚ ᱦᱚᱸ ᱵᱟᱵᱚᱱ ᱟᱲᱟᱜ ᱠᱚᱣᱟ ᱟᱨ ᱟᱠᱚ ᱦᱚᱸ ᱵᱟᱠᱚ ᱟᱲᱟᱜ ᱵᱚᱱᱟ, ᱦᱮᱸ ᱪᱮ ᱵᱟᱝ? ᱦᱳᱭ ᱛᱚ᱾ ᱟᱫᱚ ᱯᱩᱨᱟᱹ ᱦᱟᱭ ᱵᱷᱳᱞᱴᱮᱡᱽ ᱢᱮᱪ ᱜᱮ ᱦᱩᱭᱱᱟ᱾ ᱦᱳᱭ᱾ ᱟᱫᱚ ᱟᱠᱚ ᱦᱚᱸ ᱢᱚᱠᱟ ᱠᱚ ᱧᱟᱢ ᱞᱮᱫᱟ ᱟᱨ ᱟᱵᱚ ᱦᱚᱸ ᱢᱚᱠᱟ ᱵᱚᱱ ᱧᱟᱢ ᱞᱮᱫᱟ, ᱟᱨ ᱟᱵᱚ ᱮᱠᱴᱩ ᱯᱮᱱᱟᱞᱴᱤ ᱧᱟᱢ ᱠᱮᱜᱼᱟ ᱵᱚᱱ ᱢᱚᱠᱟ ᱱᱟᱦᱟᱜ, ᱮᱱᱠᱷᱟᱱ ᱚᱱᱟ ᱵᱚᱱ ᱠᱚᱱᱵᱷᱟᱨᱴ ᱠᱮᱜᱼᱟ᱾ ᱟᱨ ᱜᱳᱞ ᱵᱚᱞ ᱟᱵᱚ ᱦᱚᱸᱵᱚᱱ ᱧᱟᱢ ᱞᱮᱫᱟ, ᱞᱮᱠᱤᱱ ᱢᱤᱥ ᱦᱚᱸ ᱢᱤᱥ ᱮᱱᱟ ᱟᱨ ᱟᱠᱚ ᱦᱚᱸᱠᱚ ᱢᱤᱥ ᱠᱮᱜᱼᱟ᱾ ᱮᱱᱠᱷᱟᱱ ᱡᱚᱛᱚ ᱠᱚ ᱧᱮᱞ ᱵᱟᱲᱟ ᱠᱟᱛᱮᱫ 1-0 ᱜᱳᱞ ᱠᱮᱜᱼᱟ ᱵᱚᱱ, ᱦᱳᱭ ᱛᱚ᱾ ᱦᱮᱸ ᱪᱮ ᱵᱟᱝ ᱜᱮ? ᱦᱳᱭ, ᱟᱨ ᱚᱱᱟ ᱠᱷᱟᱹᱛᱤᱨ ᱫᱟᱲᱮᱭᱮᱱᱟ ᱵᱚᱱ᱾ ᱦᱳᱭ, ᱟᱨ ᱡᱮ ᱱᱚᱣᱟ ᱢᱮᱪ ᱠᱷᱚᱱᱟᱜ ᱟᱨᱦᱚᱸ ᱵᱮᱴᱟᱨ ᱮᱱᱮᱡ ᱵᱚ ᱪᱮᱥᱴᱟᱭᱟ, ᱢᱟᱱᱮ ᱵᱮᱥ ᱮᱱᱮᱡ ᱵᱚ ᱪᱮᱥᱴᱟᱭᱟ, ᱪᱮᱫᱟᱜ ᱥᱮ ᱱᱚᱝᱠᱟ ᱮᱱᱮᱡ ᱛᱮᱫᱚ ᱠᱟᱹᱴᱤᱡ ᱤᱭᱟᱹ, ᱠᱟᱹᱴᱤᱡ ᱤᱭᱟᱹ ᱧᱚᱜᱚᱜ ᱠᱟᱱᱟ ᱟᱨ ᱠᱚᱱᱯᱷᱤᱰᱮᱱᱥ ᱵᱟᱭ ᱵᱩᱡᱷᱟᱹᱜ ᱠᱟᱱᱟ᱾ ᱦᱳᱭ, ᱦᱳᱭ᱾ ᱦᱳᱭ᱾ ᱪᱮᱫᱟᱜ ᱥᱮ ᱟᱹᱰᱤ ᱤᱭᱟᱹᱛᱮ ᱠᱚᱥᱴᱚ ᱢᱚᱥᱴᱚ ᱛᱮ ᱫᱟᱲᱮ ᱦᱩᱭᱱᱟ᱾ ᱦᱳᱭ᱾ ᱛᱚ ᱴᱷᱤᱠ ᱜᱮᱭᱟ, ᱱᱮᱠᱥᱴ ᱢᱮᱪ ᱠᱚᱜᱮ ᱟᱨ ᱪᱮᱫ ᱮᱢ ᱢᱮᱱᱟ? ᱴᱷᱤᱠ ᱜᱮᱭᱟ, ᱟᱨ ᱛᱮᱦᱮᱧ ᱯᱟᱨᱚᱢᱮᱱᱟ, ᱦᱮᱸ ᱪᱮ ᱵᱟᱝ? ᱯᱟᱨᱚᱢᱮᱱᱟ᱾ ᱟᱨ ᱛᱟᱵᱚᱱ ᱛᱮᱦᱮᱧᱟᱜ ᱢᱮᱪ ᱨᱮᱫᱚ ᱫᱚᱨᱥᱚᱠ ᱠᱚᱦᱚᱸ ᱟᱹᱰᱤ ᱠᱮᱴᱮᱡ ᱠᱚ ᱦᱮᱡ ᱞᱮᱱᱟ ᱛᱮᱦᱮᱧ ᱫᱚ᱾ ᱱᱚᱣᱟ ᱥᱴᱮᱰᱤᱭᱟᱢ ᱱᱟᱦᱟᱜ, ᱱᱚᱣᱟ ᱴᱮᱞᱠᱳ ᱥᱴᱮᱰᱤᱭᱟᱢ ᱦᱚᱸ ᱟᱹᱰᱤ ᱨᱚᱢᱡᱚᱢ ᱜᱮ ᱵᱩᱡᱷᱟᱹᱣ ᱮᱱᱟ ᱫᱚᱨᱥᱚᱠ ᱠᱚ ᱤᱫᱤ ᱛᱮ᱾ ᱛᱮᱦᱮᱧ ᱡᱷᱟᱲᱠᱷᱚᱸᱰ ᱥᱯᱳᱨᱴᱤᱝ ᱠᱞᱟᱵᱽ ᱯᱞᱮᱭᱟᱨ ᱢᱤᱫᱴᱟᱜ ᱞᱩᱵᱤᱱ ᱫᱟ᱾ ᱡᱚᱦᱟᱨ, ᱡᱚᱦᱟᱨ ᱡᱚᱛᱚ ᱠᱚᱜᱮ᱾ ᱟᱨ ᱪᱮᱫ ᱞᱮᱠᱟ ᱛᱮᱦᱮᱧ ᱵᱟᱢ ᱮᱱᱮᱡ ᱞᱮᱫ ᱫᱚ? ᱤᱧ ᱨᱮᱰ ᱠᱟᱨᱰ ᱨᱮ ᱢᱤᱱᱟᱹᱧᱟ᱾ ᱚ, ᱚᱱᱟᱛᱮ ᱱᱟᱦᱟᱜ ᱱᱚᱣᱟ ᱢᱮᱪ ᱯᱷᱟᱥᱴ ᱫᱩᱲᱩᱵ ᱢᱮᱪ ᱨᱤᱧ ᱨᱮᱰ ᱠᱟᱨᱰ ᱞᱮᱱᱟ᱾ ᱟᱪᱪᱷᱟ, ᱚᱱᱟᱛᱮ ᱱᱟᱦᱟᱜ ᱱᱚᱣᱟ ᱢᱮᱪ ᱨᱮ ᱫᱩᱲᱩᱵ ᱦᱩᱭ ᱫᱩᱲᱩᱵ ᱯᱟᱲᱟᱭᱮᱱᱟ᱾ ᱟᱪᱪᱷᱟ᱾ ᱱᱮᱠᱥᱴ ᱢᱮᱪ ᱮᱱᱟ᱾ ᱚ ᱦᱚᱸ᱾ ᱟᱢᱮᱢ ᱮᱱᱮᱡ ᱠᱮᱫ ᱠᱷᱟᱱ ᱦᱩᱱᱟᱹᱝ ᱟᱨᱦᱚᱸ ᱛᱤᱱᱟᱹᱜ ᱠᱚᱲᱟ ᱦᱩᱭ ᱠᱚᱜᱼᱟ ᱮᱱᱮᱡ? ᱪᱮᱥᱴᱟ ᱢᱟ ᱠᱚᱲᱟ ᱵᱟᱠᱷᱨᱟ ᱜᱮᱵᱚ ᱮᱱᱮᱡᱼᱟ᱾ ᱦᱳᱭ ᱛᱚ᱾ ᱪᱮᱫ ᱮᱢ ᱪᱤᱠᱟᱹᱭᱟ? ᱦᱳᱭ ᱛᱚ᱾ ᱮᱱᱮᱡ ᱫᱚ ᱢᱮᱱᱟᱜ ᱜᱮᱭᱟ᱾ ᱦᱳᱭ, ᱦᱳᱭ᱾ ᱴᱷᱤᱠ ᱜᱮᱭᱟ, ᱟᱨ ᱱᱤᱛᱚᱜ ᱫᱚ ᱨᱩᱣᱟᱹᱲ ᱜᱮ ᱵᱟᱪᱮ? ᱦᱚᱸ, ᱨᱩᱣᱟᱹᱲ ᱦᱩᱭᱩᱜᱼᱟ ᱱᱤᱛᱚᱜ᱾ ᱦᱳᱭ ᱛᱚ᱾ ᱟᱨ ᱱᱮᱠᱥᱴ ᱢᱮᱪ ᱛᱟᱯᱮ ᱚᱠᱚᱭ ᱥᱟᱞᱟᱜ ᱢᱮᱱᱟᱜᱼᱟ? ᱱᱮᱠᱥᱴ ᱢᱮᱪ ᱛᱟᱞᱮ ᱢᱮᱱᱟᱜᱼᱟ PRMC ᱥᱟᱶ᱾ PRMC ᱚᱠᱟᱨᱮ ᱱᱟᱦᱟᱜ ᱢᱮᱱᱟᱜᱼᱟ? JRD ᱨᱮ᱾ JRD ᱨᱮ᱾ ᱟᱪᱪᱷᱟ, ᱴᱷᱤᱠ ᱜᱮᱭᱟ, ᱱᱮᱠᱥᱴ ᱢᱮᱪ ᱢᱟ ᱱᱟᱦᱟᱜ ᱢᱮᱱᱟᱜ ᱜᱮᱭᱟ ᱪᱮ? ᱦᱚᱸ, ᱦᱚᱸ, ᱮᱱᱮᱡ ᱜᱮᱭᱟ᱾ ᱟᱪᱪᱷᱟ᱾ ᱢᱮᱪ ᱠᱚ ᱪᱟᱵᱟᱭᱮᱱ ᱠᱷᱟᱱ ᱱᱤᱛᱚᱜ ᱫᱚᱨᱥᱚᱠ ᱠᱚ ᱟᱹᱰᱤ ᱥᱚᱠᱛᱚ ᱨᱩᱣᱟᱹᱲ ᱨᱮᱜᱮ ᱢᱮᱱᱟᱜ ᱠᱚᱣᱟ, ᱠᱷᱟᱹᱞᱤ ᱥᱴᱮᱰᱤᱭᱟᱢ ᱠᱷᱟᱹᱞᱤ ᱠᱷᱟᱹᱞᱤ ᱜᱮ ᱛᱟᱵᱚᱱ ᱵᱩᱡᱷᱟᱹᱜ ᱠᱟᱱᱟ᱾ ᱟᱨ ᱛᱮᱦᱮᱧ ᱫᱚ ᱛᱟᱵᱚᱱ ᱵᱚᱠᱚᱧ ᱠᱚᱲᱟ ᱛᱟᱠᱚ ᱥᱟᱞᱟᱜ ᱮᱱᱮᱡ ᱦᱩᱭ ᱞᱮᱱᱟ, ᱵᱚᱠᱚᱧ ᱠᱚᱲᱟ ᱱᱚᱜᱼᱚᱭ᱾ ᱟᱨ ᱪᱮᱫ ᱞᱮᱠᱟ? ᱡᱟᱹᱥᱛᱤ ᱦᱚᱸ ᱵᱟᱯᱮ ᱜᱳᱞ ᱦᱚᱪᱚᱣᱟᱜ ᱛᱤᱧᱟ, ᱟᱯᱮ ᱦᱚᱸ ᱵᱟᱯᱮ ᱜᱳᱞ ᱠᱟᱱᱟ᱾ ᱜᱳᱞ ᱟᱫ ᱞᱮᱭᱟ ᱢᱤᱫᱴᱟᱝ᱾ ᱚᱱᱠᱟ ᱟᱹᱰᱤ ᱠᱚᱥᱴᱚ ᱛᱮᱯᱮ ᱜᱳᱞ ᱦᱚᱪᱚᱣᱟᱜ ᱠᱟᱱᱟ᱾ ᱟᱨ ᱵᱟᱞᱮ ᱜᱳᱞ ᱫᱟᱲᱮᱭᱟᱜᱼᱟ᱾ ᱦᱮᱸ? ᱵᱟᱡᱟᱣ ᱫᱚ ᱤᱱᱟᱹ ᱢᱟᱲᱟᱝ ᱤᱱᱡᱩᱨᱤ ᱜᱮᱛᱮ ᱤᱧᱟᱹᱜ ᱫᱚ᱾ ᱦᱮᱸ? ᱚᱠᱟᱨᱮ? ᱚ, ᱦᱳᱭ, ᱱᱚᱰᱮ ᱵᱟᱡᱟᱣᱮᱱ ᱜᱮ᱾ ᱫᱮᱞᱟ ᱛᱚᱵᱮ᱾ ᱦᱮᱸ? ᱟᱨᱟᱢ ᱟᱨᱟᱢ ᱡᱚᱢᱟᱜ ᱠᱚ ᱠᱤᱨᱤᱧ ᱟᱨ ᱞᱟᱹᱭ ᱧᱚᱜ ᱢᱮ, ᱛᱮᱦᱮᱧ ᱮᱱᱮᱡ ᱛᱮ ᱪᱮᱫ ᱞᱮᱠᱟᱢ ᱵᱩᱡᱷᱟᱹᱣ ᱠᱮᱫᱟ ᱱᱚᱣᱟ ᱴᱮᱞᱠᱳ ᱥᱴᱮᱰᱤᱭᱟᱢ ᱨᱮ? ᱟᱨ ᱢᱟᱲᱟᱝ ᱠᱚᱢᱟ ᱵᱟᱢ ᱮᱱᱮᱡ ᱵᱤᱰᱟᱹᱣ ᱠᱟᱜ ᱱᱚᱣᱟ ᱴᱮᱞᱠᱳ ᱥᱴᱮᱰᱤᱭᱟᱢ ᱜᱮ, ᱱᱚᱣᱟ ᱫᱷᱟᱣ ᱜᱮ ᱛᱟᱢ ᱯᱨᱚᱛᱷᱚᱢ ᱜᱮ᱾ ᱯᱷᱟᱥᱴ, ᱦᱳᱭ᱾ ᱟᱨ ᱪᱮᱫ ᱞᱮᱠᱟ ᱞᱟᱸᱜᱟ ᱠᱚ ᱞᱟᱸᱜᱟᱢ ᱵᱩᱡᱷᱟᱹᱣ ᱞᱮᱫᱟ ᱪᱮ ᱵᱟᱝ? ᱵᱩᱡᱷᱟᱹᱣ ᱠᱮᱫ ᱜᱤᱭᱟᱹᱧ ᱞᱟᱸᱜᱟ ᱫᱚ᱾ ᱟᱨ ᱟᱞᱮ ᱥᱟᱞᱟᱜ ᱮᱱᱮᱡ ᱡᱚᱠᱷᱚᱱ ᱟᱢ ᱪᱮᱫ ᱞᱮᱠᱟᱢ ᱵᱩᱡᱷᱟᱹᱣ ᱠᱮᱫᱟ ᱡᱮ ᱜᱳᱞ ᱟᱹᱧ ᱪᱮ ᱵᱟᱝᱟ? ᱢᱟᱲᱟᱝ ᱪᱮᱫ ᱞᱮᱠᱟ ᱟᱥᱟᱢ ᱫᱚᱦᱚ ᱞᱮᱫ ᱛᱟᱦᱮᱸᱫ? ᱜᱳᱞ ᱜᱤᱧ ᱟᱥᱟ ᱞᱮᱫ ᱛᱟᱦᱮᱸᱫ, ᱟᱫᱚ ᱵᱟᱭ ᱜᱟᱱ ᱞᱮᱱᱟ, ᱪᱤᱠᱟᱹᱭᱟᱢ? ᱟᱪᱪᱷᱟ᱾ ᱟᱨ ᱚᱠᱟᱭᱮᱱᱟ ᱢᱟᱰᱨᱩᱥ? ᱩᱱᱤ ᱫᱚ ᱚᱲᱟᱜ ᱥᱮᱱ? ᱚᱲᱟᱜ ᱮ ᱪᱟᱞᱟᱣ ᱟᱠᱟᱱᱟ᱾ ᱟᱪᱪᱷᱟ᱾ ᱴᱷᱤᱠ ᱜᱮᱭᱟ ᱛᱚᱵᱮ᱾ ᱡᱚᱦᱟᱨ ᱜᱮ ᱥᱟᱱᱟᱢ ᱠᱚ᱾ ᱟᱨ ᱱᱤᱛᱚᱜ ᱫᱚᱞᱮ ᱪᱟᱞᱟᱜ ᱠᱟᱱᱟ ᱟᱢᱨᱤᱛᱟ ᱛᱟᱠᱚ ᱚᱲᱟᱜ, ᱡᱟᱦᱟᱸ ᱵᱮᱝᱜᱟᱞᱳᱨ FC goalkeeper. ᱡᱚᱛᱚ ᱟᱞᱮ ᱴᱟᱴᱟ ᱢᱳᱴᱚᱨᱥ ᱯᱞᱮᱭᱟᱨ ᱤᱱᱵᱷᱟᱭᱤᱴ ᱟᱠᱟᱫ ᱞᱮᱭᱟ᱾ ᱢᱟᱲᱟᱝ ᱨᱮᱜᱮ ᱢᱮᱱ ᱞᱟᱜᱼᱟᱭ ᱡᱮ ᱱᱚᱰᱮ ᱱᱤᱭᱟᱹ ᱱᱚᱰᱮ ᱡᱟᱦᱟᱸ ᱱᱚᱰᱮ ᱯᱷᱟᱥᱴ ᱢᱮᱪ ᱦᱩᱭᱩᱜᱼᱟ ᱱᱚᱣᱟ ᱜᱨᱟᱣᱩᱱᱰ ᱨᱮ, ᱛᱚ ᱤᱱᱟᱹ ᱦᱤᱞᱳᱜ ᱜᱮ ᱤᱱᱵᱷᱟᱭᱤᱴ ᱞᱟᱜᱼᱟᱭ, ᱪᱮ ᱠᱷᱟᱹᱥᱤ ᱠᱚ ᱜᱚᱡ ᱠᱚ ᱢᱮᱱ ᱞᱟᱜᱼᱟᱭ᱾ ᱟᱪᱪᱷᱟ᱾ ᱛᱚ ᱱᱤᱛᱚᱜ ᱫᱟᱠᱟ ᱠᱚᱫᱚ ᱤᱥᱤᱱ ᱟᱠᱟᱫ, ᱵᱟᱥ ᱡᱚᱢ ᱦᱩᱭᱩᱜᱼᱟ᱾ ᱟᱪᱪᱷᱟ᱾ ᱵᱚᱱ ᱚᱰᱚᱠ ᱟᱠᱟᱱᱟ ᱱᱟᱦᱟᱜ ᱞᱮ ᱱᱚᱜᱼᱚᱭ ᱱᱚᱝᱠᱟ ᱜᱟᱹᱰᱤ ᱛᱮ, ᱵᱟᱭᱤᱠ ᱛᱮᱞᱮ ᱥᱮᱱᱚᱜ ᱠᱟᱱᱟ᱾ ᱡᱟᱦᱟᱸ ᱛᱤᱱᱟᱹᱜ ᱴᱟᱴᱟ ᱢᱳᱴᱚᱨᱥ ᱯᱞᱮᱭᱟᱨ ᱢᱮᱱᱟᱜ ᱠᱚᱣᱟ, ᱡᱚᱛᱚ ᱚᱢᱨᱤᱛ ᱫᱟ ᱵᱟᱝᱜᱟᱞᱳᱨ FC goalkeeper invite ᱟᱠᱟᱫ ᱞᱮᱭᱟ᱾ ᱟᱫᱚ ᱵᱷᱚᱡᱤ ᱡᱚᱢ ᱞᱮ ᱥᱮᱱᱚᱜ ᱠᱟᱱᱟ ᱛᱟᱵᱚᱱ᱾ ᱜᱳᱵᱤᱱᱫᱟ, ᱥᱮᱱᱚᱜ ᱠᱟᱱᱟᱞᱮ᱾ ᱟᱨ ᱵᱚᱠᱚᱧ ᱱᱟᱦᱟᱜ ᱜᱟᱹᱰᱤ ᱞᱟᱜᱟ ᱟᱠᱟᱫᱼᱟ, ᱟᱹᱞᱤᱧ ᱵᱟᱨ ᱦᱚᱲ ᱜᱟᱹᱰᱤ ᱞᱤᱧ ᱫᱩᱲᱩᱵ ᱟᱠᱟᱱᱟ᱾ ᱟᱨ ᱵᱟᱫ ᱵᱟᱹᱠᱤ ᱠᱚᱲᱟ ᱠᱚᱠᱚ ᱫᱩᱲᱩᱵ ᱠᱟᱛᱮᱫ ᱩᱱᱠᱩ ᱫᱚᱠᱚ ᱢᱟᱲᱟᱝ ᱠᱟᱱᱟ, ᱟᱹᱞᱤᱧ ᱦᱟᱸᱜ ᱯᱟᱹᱪᱷᱞᱟᱹ ᱯᱟᱹᱪᱷᱞᱟᱹ ᱨᱮ ᱢᱮᱱᱟᱜ ᱞᱤᱧᱟ ᱛᱟᱵᱚᱱ᱾ Live a little, that is what they said when you turned around and left for good. But the taste is bitter, lonely. ᱟᱨ ᱛᱟᱵᱚᱱ ᱦᱟᱸᱜ ᱞᱮ ᱥᱮᱴᱮᱨ ᱮᱱᱟ ᱵᱟᱝᱜᱟᱞᱳᱨ FC goalkeeper ᱚᱢᱨᱤᱛ ᱫᱟ ᱛᱮᱠᱚ ᱟᱹᱛᱩ ᱱᱟᱦᱟᱜ, ᱴᱚᱞᱟ ᱱᱟᱦᱟᱜ ᱞᱮ ᱥᱮᱴᱮᱨ ᱟᱠᱟᱱᱟ, ᱠᱩᱞᱦᱤ ᱥᱮᱫ ᱨᱮ ᱢᱮᱱᱟᱜ ᱞᱮᱭᱟ᱾ ᱟᱨ ᱱᱚᱜᱼᱚᱭ ᱱᱚᱣᱟ ᱛᱟᱠᱚ ᱱᱟᱦᱟᱜ ᱚᱲᱟᱜ ᱛᱟᱵᱚᱱ, ᱱᱚᱜᱼᱚᱭ ᱱᱚᱣᱟ ᱵᱟᱨᱦᱮ ᱥᱮᱫ ᱨᱮᱜᱮ ᱢᱮᱱᱟᱜ ᱞᱮᱭᱟ᱾ ᱛᱮᱦᱮᱧ ᱫᱚ ᱱᱟᱦᱟᱜ ᱪᱮᱫ ᱵᱷᱚᱡᱤ ᱪᱚ ᱱᱟᱦᱟᱜ ᱠᱚ ᱮᱢᱟ ᱞᱮᱭᱟ, ᱪᱮᱫ ᱵᱷᱚᱡᱤ ᱪᱚ ᱱᱟᱦᱟᱜ ᱮᱢᱟ ᱞᱮᱭᱟ, ᱚᱱᱟ ᱫᱚ ᱟᱞᱮ ᱦᱚᱸ ᱵᱟᱞᱮ ᱵᱟᱰᱟᱭᱟ᱾ ᱟᱫᱚ ᱵᱚᱞᱚ ᱞᱮᱱ ᱩᱛᱟᱹᱨ ᱱᱟᱦᱟᱜ ᱞᱮ ᱴᱷᱤᱠᱟᱹᱭᱟ ᱪᱮᱫ ᱵᱷᱚᱡᱤ ᱮᱢᱟ ᱞᱮ ᱠᱟᱱᱟ᱾ ᱟᱨ ᱛᱮᱦᱮᱧ ᱫᱚ ᱠᱤᱪᱷᱤ ᱥᱯᱮᱥᱟᱞ ᱪᱮᱫ ᱪᱚᱝ ᱮ ᱫᱚᱦᱚ ᱟᱠᱟᱫ ᱞᱮ ᱴᱟᱴᱟ ᱢᱳᱴᱚᱨᱥ ᱯᱞᱮᱭᱟᱨ ᱵᱟᱠᱷᱨᱟ, ᱚᱱᱟᱛᱮ ᱱᱟᱦᱟᱜ ᱟᱹᱰᱤ ᱡᱚᱛᱚ ᱦᱚᱲᱮ ᱱᱮᱣᱛᱟ ᱟᱠᱟᱫ ᱞᱮᱜᱮ᱾ ᱟᱨ ᱱᱤᱦᱟᱹᱛᱤ ᱦᱤᱡᱩᱜ ᱯᱮᱜᱮ ᱢᱮᱱᱟ, ᱟᱨ ᱵᱟᱢ ᱦᱤᱡᱩᱜ ᱛᱮᱦᱚᱸ ᱵᱟᱭ ᱜᱟᱱᱚᱜ ᱠᱟᱱᱟ ᱵᱟᱨᱟᱢᱩᱱᱰᱟ᱾ ᱤᱱᱟᱹ ᱵᱟᱨ ᱡᱮᱢᱚᱱ ᱠᱟᱛᱷᱟ ᱞᱮᱫᱼᱟ ᱡᱮ ᱱᱚᱰᱮ ᱴᱟᱴᱟ ᱢᱳᱴᱚᱨ ᱪᱟᱢᱯᱤᱭᱟᱱᱚᱜ ᱯᱮ, ᱤᱧ ᱯᱟᱨᱴᱤᱧ ᱠᱷᱟᱣᱟ ᱯᱮᱭᱟ, ᱚᱱᱟ ᱦᱤᱥᱟᱹᱵ ᱛᱮ ᱯᱟᱞᱮ ᱛᱮᱦᱮᱧ ᱫᱚ ᱦᱩᱭ ᱟᱠᱟᱱᱟ᱾ ᱟᱨ ᱟᱡ ᱦᱚᱸ ᱵᱮᱝᱜᱟᱞᱩᱨᱩ FC ᱛᱮ, ᱦᱳᱭ᱾ ᱟᱠᱚ ᱦᱚᱸ ᱯᱷᱟᱭᱱᱮᱞ ᱠᱚ ᱠᱷᱮᱞ ᱠᱮᱜᱼᱟ᱾ ᱦᱳᱭ ᱛᱚ᱾ ᱚᱱᱟ ᱠᱷᱟᱹᱛᱤᱨ ᱜᱮ ᱛᱮᱦᱮᱧ ᱫᱚ ᱡᱚᱛᱚ᱾ ᱦᱳᱭ, ᱟᱨ ᱟᱞᱮ ᱴᱟᱴᱟ ᱢᱳᱴᱚᱨ ᱥᱟᱞᱟᱜ ᱜᱮ ᱱᱚᱰᱮ ᱯᱨᱮᱠᱴᱤᱥ ᱦᱚᱸ ᱮᱴᱮᱸᱰᱮᱜᱼᱟ ᱱᱤᱛᱚᱜ ᱟᱠᱚᱣᱟᱜ ᱪᱷᱩᱴᱤ ᱠᱷᱟᱹᱛᱤᱨ ᱛᱮ ᱱᱟᱦᱟᱜ᱾ ᱮᱱᱠᱷᱟᱱ ᱟᱨ ᱟᱡ ᱦᱚᱸ ᱯᱨᱚᱛᱷᱚᱢ ᱴᱟᱴᱟ ᱢᱳᱴᱚᱨᱥ ᱨᱮᱜᱮ ᱥᱟᱭᱤᱱ ᱞᱟᱜᱼᱟᱭ ᱥᱮ, ᱮᱱᱠᱷᱟᱱ ᱚᱱᱟ ᱦᱤᱥᱟᱹᱵ ᱛᱮ ᱱᱟᱦᱟᱜ ᱟᱡ ᱦᱚᱸ ᱵᱟᱝᱜᱟᱞᱳᱨ FC ᱨᱮ ᱥᱟᱭᱤᱱ ᱟᱠᱟᱫ, ᱮᱱᱠᱷᱟᱱ ᱚᱱᱟ ᱦᱤᱥᱟᱹᱵ ᱛᱮ ᱴᱟᱴᱟ ᱢᱳᱴᱚᱨᱥ ᱯᱞᱮᱭᱟᱨ ᱠᱚ ᱯᱟᱨᱴᱤ ᱵᱟᱭ ᱠᱷᱟᱣᱟ ᱟᱠᱟᱫ ᱠᱚ ᱠᱷᱟᱹᱛᱤᱨ ᱛᱮ ᱱᱟᱦᱟᱜ ᱛᱮᱦᱮᱧ ᱫᱚ ᱢᱮᱛᱟᱞᱮ ᱠᱟᱱᱟ, ᱦᱤᱡᱩᱜ ᱯᱮ ᱜᱮ, ᱡᱚᱢ ᱢᱤᱫ ᱧᱚᱜᱟᱵᱚ᱾ ᱟᱨ ᱟᱡ ᱦᱚᱸ ᱱᱟᱦᱟᱜ ᱠᱤᱪᱷᱩ ᱫᱤᱱ ᱯᱚᱨᱮ ᱩᱴᱷᱟᱹᱜᱼᱟ ᱪᱮ᱾ ᱦᱳᱭ᱾ ᱟᱫᱚ ᱴᱷᱤᱠ ᱜᱮᱭᱟ, ᱪᱮᱫ ᱵᱷᱚᱡᱤ ᱠᱚ, ᱪᱮᱫ ᱠᱚ, ᱪᱮᱫ ᱟᱭᱴᱮᱢ ᱠᱚ ᱡᱚᱢ ᱦᱚᱪᱚᱭᱮᱫ ᱞᱮᱭᱟ, ᱴᱷᱤᱠ ᱜᱮᱭᱟ, ᱫᱮᱠᱷᱟᱣ ᱦᱩᱭᱩᱜᱼᱟ ᱱᱟᱦᱟᱜ ᱯᱟᱪᱮ᱾ ᱟᱫᱚ ᱤᱭᱟᱹ ᱜᱮ, ᱛᱮᱦᱮᱧᱟᱜ ᱵᱷᱚᱡᱤ ᱯᱟᱨᱴᱤ ᱨᱮ ᱥᱩᱱᱤᱞ ᱵᱚᱠᱚᱧ ᱜᱮ ᱛᱤᱱᱟᱹᱜ ᱰᱷᱮᱨ ᱮ ᱡᱚᱢᱟ? ᱛᱤᱱᱟᱹᱜ ᱮᱢ ᱡᱚᱢᱟ? ᱠᱟᱹᱴᱤᱡ ᱫᱷᱟᱨᱟ ᱜᱮ᱾ ᱠᱚᱢ ᱫᱷᱟᱨᱟ ᱜᱮ ᱵᱟ, ᱦᱚᱲ ᱦᱚᱸ ᱦᱩᱰᱤᱧ ᱜᱮ ᱫᱚ ᱵᱟ᱾ ᱟᱨ ᱵᱚᱠᱚᱧ, ᱛᱮᱦᱮᱧᱟᱜ ᱵᱷᱚᱡᱤ ᱯᱟᱨᱴᱤ ᱨᱮ, ᱚᱢᱨᱤᱛ ᱫᱟ ᱵᱷᱚᱡᱤ ᱯᱟᱨᱴᱤ ᱨᱮ ᱛᱤᱱᱟᱹᱜ ᱵᱷᱚᱡᱤᱢ ᱡᱚᱢᱟ? ᱟᱹᱰᱤ ᱥᱚᱠᱛᱚ, ᱟᱹᱰᱤ ᱞᱟᱸᱜᱟ ᱜᱮ ᱵᱩᱡᱷᱟᱹᱜ ᱠᱟᱱᱟ᱾ ᱪᱮᱫᱟᱜ ᱥᱮ ᱦᱚᱲ ᱦᱚᱸᱢ ᱤᱭᱟᱹ ᱜᱮᱭᱟ ᱪᱮ, ᱦᱟᱴᱟ ᱠᱟᱴᱟ ᱜᱮᱭᱟᱢ, ᱩᱥᱩᱞ ᱢᱟᱨᱥᱟᱞ ᱠᱚᱲᱟ ᱠᱟᱱᱟᱢ᱾ ᱪᱮᱫᱟᱜ ᱥᱮ ᱰᱷᱮᱨ ᱜᱮᱢ ᱡᱚᱢ ᱫᱟᱲᱮᱭᱟᱜᱼᱟ ᱟᱢ ᱫᱚ᱾ ᱡᱚᱢ ᱦᱩᱭᱩᱜ ᱜᱮᱭᱟ᱾ ᱦᱳᱭ᱾ ᱟᱫᱚ ᱢᱚᱥᱚᱫᱟ ᱜᱮ ᱠᱟᱹᱴᱤᱡ ᱠᱩᱞᱤ ᱧᱚᱜ ᱢᱮ᱾ ᱦᱮᱸ᱾ ᱢᱚᱥᱚᱫᱟ ᱜᱮ ᱢᱟ ᱪᱮᱫ ᱮᱢ ᱢᱮᱱ ᱧᱚᱜᱟ, ᱛᱤᱱᱟᱹᱜ ᱮᱢ ᱡᱚᱢᱟ ᱛᱮᱦᱮᱧ ᱚᱢᱨᱤᱛ ᱫᱟ ᱵᱷᱚᱡᱤ ᱨᱮ? ᱡᱚᱢ ᱦᱩᱭᱩᱜ ᱜᱮᱭᱟ, ᱵᱚᱠᱚᱧ ᱦᱚᱦᱚ ᱟᱠᱟᱫ ᱵᱚᱱᱟ᱾ ᱟᱪᱪᱷᱟ, ᱴᱷᱤᱠ ᱜᱮᱭᱟ᱾ ᱥᱮ ᱵᱟᱝ? ᱦᱳᱭ, ᱦᱳᱭ, ᱦᱳᱭ᱾ ᱫᱮᱞᱟ, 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 ᱤᱨ ᱵᱚᱱ᱾ ᱫᱮᱞᱟ, ᱢᱚᱥᱚᱫᱟ᱾ ᱫᱮᱞᱟ᱾ ᱵᱚᱠᱚᱧ, ᱫᱮᱞᱟ, ᱫᱮᱞᱟ, ᱢᱳᱵᱟᱭᱤᱞ ᱫᱚ ᱤᱱᱟᱹᱜ ᱜᱮ ᱩᱭᱩᱝ ᱢᱮ, ᱦᱟᱸᱰᱮ ᱨᱮᱸᱜᱮᱡᱮᱫ ᱢᱮᱭᱟ ᱪᱮ ᱵᱟᱝ ᱟᱢ? ᱢᱳᱵᱟᱭᱤᱞ ᱩᱭᱩᱝ ᱛᱮᱫᱚ ᱞᱟᱡ ᱫᱚ ᱵᱟᱭ ᱵᱤᱜᱼᱟ᱾ ᱫᱮᱞᱟ, ᱵᱷᱚᱡᱤ ᱡᱚᱢᱮ ᱦᱚᱦᱚ ᱟᱠᱟᱫ ᱵᱚᱱᱟ, ᱢᱟᱱᱮ ᱞᱚᱜᱚᱱ ᱫᱷᱟᱨᱟ ᱰᱷᱮᱨ ᱰᱷᱮᱨ ᱵᱚ ᱡᱚᱢᱟ, ᱟᱨ ᱦᱚᱨ ᱦᱚᱸ ᱥᱟᱺᱜᱤᱧ ᱜᱮᱭᱟ ᱪᱮ, ᱞᱚᱜᱚᱱ ᱫᱷᱟᱨᱟ ᱵᱚ ᱩᱴᱷᱟᱹᱜᱼᱟ᱾ ᱟᱨ ᱱᱚᱜᱼᱚᱭ ᱱᱟᱦᱟᱜ ᱡᱟᱦᱟᱸ ᱯᱮ ᱧᱮᱞᱮᱫᱼᱟ ᱛᱟᱵᱚᱱ, ᱱᱚᱣᱟ ᱫᱚ ᱱᱟᱦᱟᱜ ᱚᱢᱨᱤᱛ ᱫᱟ ᱚᱲᱟᱜ ᱠᱟᱱᱟ ᱱᱟᱦᱟᱜ, ᱵᱟᱝᱜᱟᱞᱳᱨ FC goalkeeper. ᱟᱨ ᱟᱹᱰᱤ ᱵᱤᱞᱰᱤᱝ ᱚᱲᱟᱜ ᱮ ᱵᱮᱱᱟᱣ ᱟᱠᱟᱫᱼᱟ ᱛᱟᱵᱚᱱ᱾ ᱟᱨ ᱱᱩᱭ ᱱᱟᱦᱟᱜ ᱚᱢᱨᱤᱛ ᱫᱟ ᱯᱷᱳᱱ ᱛᱮ ᱠᱟᱛᱷᱟᱜ ᱠᱟᱱᱟ᱾ ᱨᱟᱡᱩ ᱫᱚ ᱟᱹᱰᱤ ᱢᱟᱲᱟᱝ ᱨᱮ ᱥᱮᱴᱮᱨ ᱟᱠᱟᱱ ᱫᱚ᱾ ᱡᱚᱢ ᱠᱚᱨᱮ ᱫᱚ ᱵᱟᱭ ᱛᱟᱭᱱᱚᱢᱚᱜᱼᱟ, ᱟᱨ ᱯᱷᱤᱨᱤᱭᱟᱜ ᱫᱚ ᱵᱟᱭ ᱟᱲᱟᱜᱟ ᱨᱟᱡᱩ ᱫᱚ, ᱡᱚᱛᱚᱣᱟᱜ ᱡᱚᱢ ᱥᱟᱢᱴᱟᱣ ᱠᱟᱜᱼᱟ᱾ ᱵᱟ ᱨᱟᱡᱩ ᱫᱟ? ᱟᱨ ᱛᱟᱵᱚᱱ ᱱᱤᱛᱚᱜ ᱫᱚ ᱱᱟᱦᱟᱜ ᱡᱚᱢ ᱥᱮᱴᱮᱨᱱᱟ ᱟᱨ ᱯᱩᱨᱟᱹ ᱴᱟᱴᱟ ᱢᱳᱴᱚᱨᱥ ᱯᱞᱮᱭᱟᱨ ᱯᱩᱨᱟᱹ ᱥᱟᱹᱨᱫᱤ ᱠᱚ ᱪᱷᱩᱴᱟᱹᱣ ᱠᱟᱱᱟ᱾ ᱠᱷᱟᱹᱞᱤ ᱱᱤᱛᱚᱜ ᱫᱚ ᱠᱷᱟᱹᱞᱤ ᱡᱤᱞ ᱟᱨ ᱡᱤᱞ ᱥᱩᱢᱩᱝ ᱜᱮᱞᱮ ᱡᱚᱢᱮᱜᱼᱟ᱾ ᱟᱨ ᱵᱚᱠᱚᱧ ᱫᱚ ᱯᱩᱨᱟᱹ ᱥᱟᱹᱨᱫᱤ ᱪᱷᱩᱴᱟᱹᱣ ᱠᱟᱱᱟ, ᱱᱩᱭ ᱫᱚ ᱵᱟᱵᱚ ᱰᱤᱥᱴᱟᱵᱮᱭᱟ᱾ ᱦᱮᱸ, ᱥᱩᱨ ᱫᱷᱟᱨᱟ ᱠᱷᱚᱱᱟᱜ ᱜᱤᱧ ᱵᱷᱤᱰᱤᱭᱳ ᱮᱢ ᱴᱷᱤᱠᱟᱹᱜ ᱠᱟᱱ ᱜᱮᱭᱟ᱾ ᱪᱮᱫ ᱠᱟᱱᱟ? ᱵᱟᱵᱟ, ᱯᱩᱨᱟᱹ ᱟᱭᱴᱮᱢᱟᱜ ᱜᱮ ᱨᱟᱡᱩ ᱫᱟᱭ ᱧᱟᱢ ᱟᱠᱟᱫᱼᱟ᱾ ᱟᱨ ᱵᱟᱫ ᱵᱟᱹᱠᱤ ᱠᱚᱲᱟ ᱠᱚᱫᱚ ᱱᱮᱜᱼᱮ ᱱᱮᱛᱮ ᱨᱮᱠᱚ ᱡᱚᱢᱮᱜᱼᱟ ᱛᱟᱵᱚᱱ᱾ ᱥᱩᱱᱤᱞ ᱫᱟ, ᱨᱟᱢᱩ ᱫᱟ᱾ ᱨᱟᱢᱩ ᱫᱟ, ᱚᱱᱟ ᱫᱚ ᱪᱮᱫ ᱠᱟᱱᱟ? ᱨᱟᱢᱩ ᱫᱟ, ᱚᱱᱟ ᱯᱟᱹᱨᱣᱟᱹ ᱞᱮᱠᱟ ᱧᱮᱞᱚᱜ ᱠᱟᱱ ᱫᱚ᱾ ᱯᱟᱹᱨᱣᱟᱹ ᱫᱚ ᱱᱟᱦᱟᱜ ᱵᱟᱝ ᱠᱟᱱᱟ ᱛᱟᱵᱚᱱ, ᱛᱷᱟᱢᱥ ᱟᱯ ᱠᱟᱱᱟ᱾ ᱟᱨ ᱵᱟᱫ ᱵᱟᱹᱠᱤ ᱠᱚᱲᱟ ᱠᱚ ᱱᱩᱠᱩ ᱪᱷᱩᱴᱟᱹᱣ ᱠᱟᱱᱟ ᱠᱚ ᱯᱩᱨᱟᱹ ᱡᱳᱨᱥᱳᱨ᱾ ᱵᱷᱤᱢ ᱫᱟ? ᱦᱳᱭ᱾ ᱟᱨ ᱯᱩᱨᱟᱹ ᱪᱷᱩᱴᱟᱹᱣ ᱠᱟᱱ ᱜᱮᱭᱟ ᱛᱚ? ᱦᱳᱭ, ᱪᱷᱩᱴᱟᱹᱣ ᱠᱟᱱᱟ᱾ ᱛᱟᱵᱚᱱ ᱯᱩᱨᱟᱹ ᱡᱚᱢ ᱵᱟᱲᱟ ᱦᱩᱭᱱᱟ ᱟᱨ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ᱾ ᱟᱨ ᱚᱢᱨᱤᱛ ᱫᱟ, ᱵᱟᱝᱜᱟᱞᱳᱨ FC goalkeeper ᱱᱟᱦᱟᱜ ᱱᱩᱭ ᱛᱟᱵᱚᱱ᱾ ᱟᱨ ᱟᱹᱰᱤ ᱥᱚᱠᱛᱚ ᱯᱟᱨᱴᱤ ᱠᱷᱩᱣᱟᱹ ᱠᱮᱫ ᱞᱮ, ᱯᱩᱨᱟᱹ ᱡᱤᱞ ᱡᱚᱢ ᱛᱮ ᱯᱩᱨᱟᱹ ᱞᱮ ᱞᱟᱡ ᱠᱚ ᱛᱟᱞᱮ ᱵᱤᱭᱮᱱᱟ᱾ ᱟᱫᱚ ᱚᱢᱨᱤᱛ दा थोड़ा बोलिए आप, ये पार्टी तो आप दिया, तो क्या पार्टी था? पार्टी बस मेरे को ऐसे ही पार्टी दिया। हम टाटा मोटर्स के साथ इतना दिन से प्रैक्टिस कर रहे हैं, मेरे को अच्छा लगता है सब लड़का, तो इसीलिए बस मन हुआ मैं पार्टी दिया। ठीक है। चलिए। बहुत बढ़िया पार्टी दिया। और हाँ, हमारा टाटा मोटर्स लड़का भी बहुत खुश हुआ आज पार्टी खाकर। तो ठीक है, अमृत दा। और पार्टी होगा आगे। अच्छा, ठीक है। बेटर पार्टी होगा। ठीक है अमृत दा, thank you. ठीक, चलिए, चलिए। ठीक है। Live a little, that is what they said when you turned around and left for good. But the taste is bitter, lonely in my bed, keep thinking about what we were. ᱟᱨ ᱛᱟᱵᱚᱱ ᱱᱤᱛᱚᱜ ᱫᱚ ᱱᱟᱦᱟᱜ ᱨᱩᱢ ᱦᱚᱸ ᱥᱮᱴᱮᱨ ᱦᱩᱭᱱᱟ᱾ ᱟᱨ ᱚᱱᱮ ᱚᱱᱠᱟ ᱛᱮᱦᱮᱧᱟᱜ ᱢᱮᱪ ᱢᱟ ᱡᱷᱟᱲᱠᱷᱚᱸᱰ ᱥᱯᱳᱨᱴᱤᱝ ᱠᱞᱟᱵᱽ ᱥᱟᱞᱟᱜ ᱛᱟᱦᱮᱸ ᱞᱮᱱᱟ᱾ ᱟᱨ ᱢᱤᱫᱴᱟᱝ ᱜᱳᱞ ᱛᱮᱞᱮ ᱫᱟᱲᱮᱭᱮᱱᱟ, ᱟᱹᱰᱤ ᱠᱚᱥᱴᱚ ᱢᱚᱥᱴᱚ ᱛᱮ ᱯᱷᱨᱤ ᱯᱮᱱᱟᱞᱴᱤ ᱞᱮ ᱧᱟᱢ ᱠᱮᱜᱼᱟ᱾ ᱤᱧ ᱜᱮ ᱱᱟᱦᱟᱜ ᱥᱩᱴᱤᱝ ᱠᱮᱜᱼᱟ, ᱠᱮᱯᱴᱮᱱ ᱦᱤᱥᱟᱹᱵ ᱛᱮ ᱜᱳᱞ ᱠᱮᱜ ᱟᱹᱧ, ᱫᱟᱲᱮᱭᱮᱱᱟᱞᱮ᱾ ᱟᱨ ᱛᱮᱦᱮᱧᱟᱜ ᱢᱮᱪ ᱨᱮᱦᱚᱸᱧ ᱜᱳᱞ ᱠᱮᱜᱼᱟ, ᱟᱹᱰᱤ ᱨᱟᱹᱥᱠᱟᱹᱧ ᱵᱩᱡᱷᱟᱹᱣᱮᱫ ᱛᱟᱵᱚᱱ᱾ ᱟᱨ ᱴᱟᱭᱤᱢ ᱫᱚ ᱱᱟᱦᱟᱜ ᱱᱤᱛᱚᱜ 9:30 ᱦᱩᱭᱩᱜ ᱠᱟᱱᱟ᱾ ᱟᱨ ᱤᱧ ᱢᱟ ᱱᱟᱦᱟᱜ ᱱᱤᱛᱚᱜ ᱢᱟ ᱱᱟᱹᱨᱩ ᱨᱮᱜᱮ ᱛᱟᱦᱮᱸ ᱦᱩᱭᱩᱜ ᱠᱟᱱᱟ᱾ ᱟᱨ ᱥᱩᱨᱚᱡᱽ ᱫᱟ ᱫᱚ ᱩᱱᱤ ᱫᱚ ᱯᱩᱨᱟᱹᱭ ᱞᱟᱸᱜᱟᱭᱮᱱᱟ ᱛᱟᱵᱚᱱ, ᱡᱟᱹᱯᱤᱫ ᱩᱛᱟᱹᱨ ᱠᱮᱜᱼᱟ, ᱮᱠᱥᱴᱨᱟ ᱨᱮ ᱫᱩᱲᱩᱵ ᱛᱮ ᱯᱩᱨᱟᱹᱭ ᱞᱟᱸᱜᱟᱭᱮᱱᱟ, ᱡᱟᱹᱯᱤᱫ ᱠᱮᱜᱼᱟ᱾ ᱟᱫᱚ ᱵᱟᱵᱚ ᱰᱤᱥᱴᱟᱵ ᱮᱭᱟ᱾ ᱟᱨ ᱫᱟᱠᱟ ᱠᱚᱫᱚ ᱦᱟᱱᱛᱮ ᱨᱮᱜᱮ ᱡᱚᱢ ᱠᱟᱛᱮ ᱨᱩᱢ ᱫᱚ ᱦᱮᱡ ᱦᱩᱭ ᱟᱠᱟᱱᱟ ᱛᱟᱵᱚᱱ᱾ ᱟᱨ ᱴᱷᱤᱠ ᱜᱮᱭᱟ, ᱱᱮᱠᱥᱴ ᱢᱮᱪ ᱵᱟᱠᱷᱨᱟ ᱟᱨᱦᱚᱸ ᱵᱮᱥᱤᱧ ᱮᱱᱮᱡᱼᱟ, ᱪᱮᱫᱟᱜ ᱥᱮ ᱤᱧᱟᱹᱜ ᱤᱱᱡᱩᱨᱤ ᱛᱤᱧ ᱵᱟᱭ ᱪᱟᱵᱟ ᱟᱠᱟᱱᱟ᱾ ᱪᱮᱫ ᱮᱱᱠᱷᱟᱱ ᱤᱧ ᱦᱚᱸ ᱵᱚᱛᱚᱨ ᱵᱚᱛᱚᱨ ᱫᱷᱟᱨᱟᱧ ᱮᱱᱮᱡ ᱠᱟᱱᱟ, ᱩᱱᱟᱹᱜ ᱨᱤᱠᱥ ᱵᱟᱹᱧ ᱤᱫᱤᱭᱮᱫᱼᱟ ᱛᱟᱵᱚᱱ᱾ ᱟᱫᱚ ᱱᱮᱠᱥᱴ ᱢᱮᱪ ᱛᱮᱫᱚ ᱱᱟᱦᱟᱜ ᱤᱧ ᱯᱩᱨᱟᱹᱧ ᱵᱮᱥ ᱩᱛᱟᱹᱨᱚᱜ ᱞᱮᱠᱟᱧ ᱵᱩᱡᱷᱟᱹᱣᱮᱫᱼᱟ᱾ ᱛᱚ ᱴᱷᱤᱠ ᱜᱮᱭᱟ, ᱚᱱᱟ ᱢᱟ ᱥᱚᱢᱚᱭ ᱜᱮ ᱞᱟᱹᱭᱟ ᱪᱮᱫ ᱪᱤᱠᱟᱹᱜ ᱠᱟᱱᱟ᱾ ᱟᱨ ᱴᱷᱤᱠ ᱜᱮᱭᱟ, ᱱᱮᱠᱥᱴ ᱢᱮᱪ ᱟᱨᱦᱚᱸ ᱵᱮᱥ ᱞᱮ ᱮᱱᱮᱡᱼᱟ ᱟᱨ ᱠᱳᱥᱤᱥᱟᱞᱮ ᱵᱮᱥ ᱮᱱᱮᱡ ᱵᱟᱠᱷᱨᱟ᱾ ᱟᱨ ᱴᱷᱤᱠ ᱜᱮᱭᱟ, ᱛᱚᱵᱮ ᱚᱱᱮ ᱚᱱᱠᱟ ᱛᱮᱦᱮᱧᱟᱜ ᱵᱷᱤᱰᱤᱭᱳ ᱨᱮᱢᱟ ᱱᱚᱜᱼᱚᱭ ᱱᱚᱝᱠᱟ᱾ ᱟᱨ ᱱᱤᱛᱚᱜ ᱢᱟ ᱞᱟᱸᱜᱟ ᱦᱚᱸ ᱵᱩᱡᱷᱟᱹᱜ ᱠᱟᱱᱟ, ᱡᱟᱹᱯᱤᱫ ᱵᱟᱲᱟ ᱦᱩᱭᱩᱜᱼᱟ᱾ ᱟᱨ 9:30 ᱴᱟᱭᱤᱢ ᱦᱚᱸ ᱦᱩᱭᱩᱜ ᱠᱟᱱᱟ, ᱟᱫᱚ 10ᱴᱟ ᱯᱚᱨᱮ ᱱᱟᱦᱟᱜ ᱤᱧ ᱡᱟᱹᱯᱤᱫᱟ ᱯᱟᱞᱮᱱ, ᱤᱧ ᱫᱚ ᱱᱤᱛᱚᱜ ᱵᱷᱤᱰᱤᱭᱳ ᱠᱚᱧ ᱮᱰᱤᱴᱤᱝ ᱵᱟᱲᱟᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾